ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱟᱹᱰᱤ ᱛᱩᱞᱤ ᱛᱮᱢ ᱡᱚᱦᱟᱨ ᱠᱮᱫ ᱫᱚ, ᱤᱧ ᱢᱟᱲᱟᱝ ᱡᱚᱦᱟᱨ ᱛᱩᱞᱤ ᱜᱮ, ᱟᱢ ᱛᱟᱭᱚᱢ ᱛᱟᱭᱚᱢ ᱛᱮ, ᱡᱟᱦᱟᱱᱟᱜ ᱠᱚ ᱢᱮᱱ ᱫᱚ, ᱢᱟᱱᱮ ᱟᱢᱮᱢ ᱢᱟᱲᱟᱝ ᱠᱷᱟᱱ ᱤᱱᱟᱹ ᱛᱟᱭᱚᱢ ᱛᱟᱭᱚᱢ ᱛᱮᱜᱮ ᱤᱧ, ᱚᱱᱟ ᱠᱷᱟᱹᱛᱤᱨ ᱟᱢ ᱛᱟᱭᱚᱢ, ᱟᱢ ᱢᱟᱲᱟᱝ ᱮᱢ ᱢᱮᱱ ᱠᱮᱫ, ᱤᱱᱟᱹ ᱛᱟᱭᱚᱢ ᱤᱧ᱾ ᱟᱪᱪᱷᱟ, ᱚᱱᱠᱟ ᱠᱟᱛᱷᱟ᱾ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱚᱠᱟ ᱞᱮᱠᱟ ᱢᱮᱱᱟᱜ ᱯᱮ ᱛᱟᱵᱚᱱᱟ? ᱟᱥᱟᱭᱮᱫᱼᱟ ᱞᱤᱧ ᱟᱯᱮ ᱠᱚ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ, ᱡᱚᱛᱚ ᱦᱚᱲ ᱱᱟᱯᱟᱭ ᱨᱮᱜᱮ ᱵᱚᱱ ᱛᱟᱦᱮᱱ ᱢᱟ᱾ ᱟᱨ ᱛᱮᱦᱮᱧ ᱫᱚ ᱱᱟᱦᱟᱜ ᱱᱚᱜᱼᱚᱭ ᱞᱤᱧ ᱦᱮᱡ ᱟᱠᱟᱱᱟ ᱮᱠᱥᱟᱨᱥᱟᱭᱤᱡᱽ᱾ ᱥᱮᱫᱟᱭ ᱫᱚᱧ ᱯᱟᱹᱲᱣᱟᱹ ᱜᱮ ᱛᱟᱦᱮᱱ, ᱟᱫᱚ ᱱᱩᱭᱟᱜ ᱤᱫᱤ ᱛᱮ ᱛᱮᱦᱮᱧ ᱮᱠᱥᱟᱨᱥᱟᱭᱤᱡᱽ ᱧᱚᱜ ᱠᱮᱜᱼᱟᱹᱧ᱾ ᱚᱱᱟᱛᱮ ᱡᱷᱚᱲᱚ ᱚᱰᱚᱠ ᱜᱚᱫ ᱮᱱᱟ᱾ ᱮᱠᱥᱟᱨᱥᱟᱭᱤᱡᱽ ᱧᱚᱜ ᱠᱷᱟᱱᱮᱢ ᱢᱮᱱᱟ ᱠᱚ ᱞᱚᱜᱚᱱ ᱫᱷᱟᱨᱟ ᱵᱟᱭ ᱦᱟᱲᱟᱢ ᱵᱩᱰᱷᱤᱭᱟ ᱪᱮ? ᱢᱮᱱᱟ ᱠᱚ, ᱚᱱᱟ ᱛᱤᱱᱟᱹᱜ ᱥᱟᱹᱨᱤ ᱛᱤᱱᱟᱹᱜ ᱠᱷᱟᱹᱞᱤ ᱚᱱᱟ ᱵᱟᱵᱚᱱ ᱵᱟᱲᱟᱭ ᱟᱠᱟᱫᱼᱟ᱾ ᱟᱫᱚ ᱟᱨ ᱵᱟᱡᱟᱨ ᱡᱟᱭᱜᱟ ᱨᱮ ᱟᱨ ᱪᱮᱫ ᱮᱢ ᱪᱤᱠᱟᱹᱭᱟ? ᱛᱚ ᱥᱮᱛᱟᱜ ᱵᱮᱲᱟ ᱱᱚᱜᱼᱚ ᱱᱚᱝᱠᱟ ᱦᱮᱡ ᱦᱩᱭᱩᱜ ᱠᱟᱱᱟ ᱢᱚᱨᱱᱤᱝ ᱣᱟᱠ ᱞᱮᱠᱟ ᱪᱮ᱾ ᱛᱚ ᱟᱫᱚ ᱛᱮᱦᱮᱧ ᱫᱚᱧ ᱟᱹᱜᱩ ᱛᱟᱨᱟ ᱟᱠᱟᱫᱮᱭᱟ᱾ ᱱᱚᱜᱼᱚ ᱱᱚᱝᱠᱟ ᱪᱟᱹᱞᱩ ᱟᱠᱟᱱ ᱛᱟᱵᱚᱱᱟ᱾ ᱱᱚᱛᱮ ᱨᱮ ᱵᱮᱴ ᱠᱚ, ᱵᱚᱞ ᱠᱚ ᱢᱮᱱᱟᱜᱼᱟ, ᱫᱚᱦᱚ ᱟᱠᱟᱫ ᱞᱤᱧ ᱱᱚᱛᱮ ᱨᱮ᱾ ᱟᱹᱜᱩ ᱟᱠᱟᱫ ᱞᱤᱧ ᱱᱟᱥᱮᱱᱟᱜ ᱟᱨ ᱞᱤᱧ ᱵᱚᱞ ᱦᱚᱲᱚ ᱦᱚᱲᱚ ᱞᱤᱧ ᱟᱹᱜᱩ ᱟᱠᱟᱫ ᱠᱤᱱᱟ ᱱᱩᱠᱤᱱ ᱛᱟᱨᱟ᱾ ᱫᱟᱹᱲ ᱧᱚᱜ ᱠᱮᱜᱼᱟ ᱞᱤᱧ, ᱨᱟᱱᱤᱝ ᱧᱚᱜ ᱠᱮᱜᱼᱟ ᱞᱤᱧ᱾ ᱟᱫᱚ ᱞᱟᱸᱜᱟᱭᱮᱱ ᱠᱷᱟᱱ ᱞᱤᱧ ᱫᱩᱲᱩᱵ ᱧᱚᱜ ᱟᱠᱟᱱᱟᱞᱤᱧ ᱟᱨ ᱱᱟᱥᱮᱱᱟᱜ ᱠᱨᱤᱠᱮᱴ ᱵᱚᱞ ᱞᱤᱧ ᱫᱟᱞ ᱧᱚᱜᱟ ᱟᱨ ᱨᱩᱣᱟᱹᱲᱟᱞᱤᱧ᱾ ᱟᱨ ᱠᱷᱚᱵᱚᱨ ᱞᱟᱹᱭ ᱢᱮ, ᱤᱱᱟᱹ ᱦᱤᱞᱳᱜ ᱢᱚᱱᱫᱤᱨ ᱵᱟᱹᱧ ᱥᱮᱱ ᱦᱚᱪᱚᱣᱟᱱ ᱢᱟ ᱟᱹᱰᱤ ᱡᱳᱨᱮᱢ ᱟᱹᱲᱤᱥᱮᱱᱟ᱾ ᱫᱤᱱ ᱜᱮ ᱟᱢ ᱫᱚ ᱚᱱᱟ ᱠᱟᱛᱷᱟ ᱜᱮᱢ ᱢᱤᱛᱟᱹᱧᱟ᱾ ᱢᱚᱱᱫᱤᱨ ᱥᱮᱱ ᱵᱟᱭ ᱜᱟᱱᱚᱜᱼᱟ᱾ ᱥᱮᱫᱟᱭ ᱟᱯᱮ ᱚᱲᱟᱜ ᱨᱮᱢ ᱪᱟᱞᱟᱣ ᱞᱮᱱᱟ, ᱚᱱᱟ ᱫᱚ ᱵᱷᱤᱱᱟᱹ ᱠᱟᱛᱷᱟ ᱠᱟᱱᱟ, ᱟᱞᱮ ᱚᱲᱟᱜ ᱨᱮᱫᱚ ᱵᱟᱭ ᱜᱟᱱᱚᱜᱼᱟ᱾ ᱫᱤᱱ ᱜᱮᱪᱚ ᱚᱱᱟ ᱜᱮᱢ ᱢᱤᱛᱟᱹᱧᱟ, ᱤᱱᱟᱹ ᱦᱤᱞᱳᱜ ᱥᱮᱱ ᱥᱟᱱᱟ ᱠᱤᱫᱤᱧᱟ, ᱚᱱᱟ ᱢᱮᱱᱛᱮ ᱡᱚᱛᱚ ᱫᱤᱱ ᱥᱮᱱᱚᱜ ᱥᱟᱱᱟᱧᱟ ᱥᱮ ᱪᱮᱫ? ᱟᱫᱚᱢ ᱟᱹᱲᱤᱥᱮᱱ ᱫᱚ᱾ ᱟᱹᱲᱤᱥ ᱫᱚ ᱤᱱᱟᱹ ᱦᱤᱞᱳᱜ ᱤᱧ ᱟᱹᱲᱤᱥ ᱞᱮᱱᱟ, ᱛᱮᱦᱮᱧ ᱜᱟᱯᱟ ᱫᱚ ᱵᱟᱹᱧ ᱟᱹᱲᱤᱥᱚᱜ ᱠᱟᱱᱟ᱾ ᱢᱚᱱᱫᱤᱨ ᱥᱮᱱᱚᱜ ᱫᱚ ᱵᱟᱭ ᱡᱩᱛᱩᱜᱼᱟ, ᱚᱱᱟ ᱠᱚᱫᱚ ᱟᱵᱚᱣᱟᱜ ᱵᱟᱝ ᱠᱟᱱᱟ᱾ ᱟᱫᱚ ᱱᱟᱦᱟᱜ ᱠᱚ ᱠᱚᱢᱮᱱᱴᱟ, ᱟᱵᱚᱣᱟᱜ ᱵᱟᱝ ᱠᱟᱱ ᱠᱷᱟᱱ ᱢᱳᱵᱟᱭᱤᱞ ᱦᱚᱸᱛᱚ ᱟᱵᱚᱣᱟᱜ ᱵᱟᱝ ᱠᱟᱱᱟ, ᱚᱱᱠᱟ ᱠᱚ ᱠᱚᱢᱮᱱᱴ ᱜᱚᱫᱟ ᱠᱚ᱾ ᱞᱚᱜᱚᱱ ᱵᱟ? ᱞᱚᱜᱚᱱ ᱠᱚ ᱠᱚᱢᱮᱱᱴ ᱜᱚᱫᱟ, ᱵᱟᱝᱠᱷᱟᱱ ᱫᱚᱛᱚ ᱯᱮᱱᱴ ᱮᱢ ᱦᱚᱨᱚᱜ ᱟᱠᱟᱫ, ᱚᱱᱟ ᱦᱚᱸ ᱟᱵᱚᱣᱟᱜ ᱫᱚ ᱵᱟᱝ ᱠᱟᱱᱟ, ᱚᱱᱠᱟ ᱠᱟᱛᱷᱟ ᱫᱚ ᱵᱟᱝ ᱠᱟᱱᱟ᱾ ᱡᱟᱦᱟᱸ ᱠᱚ ᱢᱮᱱᱟ, ᱠᱷᱟᱫᱽᱫᱚ, ᱵᱚᱥᱛᱨᱚ, ᱵᱟᱥᱚᱜᱨᱚᱦᱚ, ᱥᱟᱥᱛᱷᱚ ᱟᱨ ᱥᱤᱠᱠᱷᱟ, ᱱᱚᱣᱟ ᱢᱚᱬᱮ ᱜᱚᱴᱟᱝ ᱡᱤᱱᱤᱥ ᱫᱚ ᱟᱠᱚᱣᱟᱜ ᱪᱮ ᱟᱵᱚᱣᱟᱜ ᱠᱟᱱᱟ, ᱚᱱᱟ ᱫᱚ ᱵᱟᱵᱚ ᱵᱟᱪᱷᱟᱣ ᱫᱟᱲᱮᱭᱟᱜᱼᱟ᱾ ᱚᱱᱟ ᱵᱚ ᱵᱟᱪᱷᱟᱣ ᱟᱠᱟᱫ ᱠᱷᱟᱱ ᱢᱟ ᱱᱚᱣᱟ ᱫᱩᱱᱤᱭᱟᱹ ᱨᱮᱜᱮ ᱵᱟᱵᱚ ᱛᱟᱦᱮᱸ ᱫᱟᱲᱮᱭᱟᱜᱼᱟ, ᱥᱮᱫᱟᱭ ᱞᱮᱠᱟ ᱜᱮᱵᱚᱱ ᱛᱟᱦᱮᱱᱟ᱾ ᱛᱚ ᱮᱱᱮ ᱤᱱᱟᱹ ᱡᱤᱱᱤᱥ, ᱠᱷᱟᱫᱽᱫᱚ, ᱵᱚᱥᱛᱨᱚ, ᱵᱟᱥᱚᱜᱨᱚᱦᱚ, ᱥᱟᱥᱛᱷᱚ ᱟᱨ ᱥᱤᱠᱠᱷᱟ᱾ ᱱᱚᱣᱟ ᱡᱤᱱᱤᱥ ᱫᱚ ᱟᱠᱚᱣᱟᱜ ᱠᱟᱱᱟ ᱪᱮ ᱟᱵᱚᱣᱟᱜ ᱠᱟᱱᱟ, ᱱᱚᱣᱟ ᱫᱚ ᱵᱟᱵᱚ ᱢᱮᱱ ᱫᱟᱲᱮᱭᱟᱜᱼᱟ᱾ ᱱᱚᱣᱟ ᱢᱚᱬᱮ ᱜᱚᱴᱟᱝ᱾ ᱟᱨ ᱵᱟᱹᱠᱤ ᱡᱟᱦᱟᱸ ᱛᱤᱱᱟᱹᱜ ᱛᱟᱦᱮᱸᱭᱮᱱᱟ, ᱢᱚᱱᱫᱤᱨ ᱫᱚ ᱚᱱᱟ ᱫᱚ ᱢᱤᱫᱴᱤᱡ ᱫᱚᱞᱟᱞᱤ ᱠᱚᱣᱟᱜ ᱠᱟᱱᱟ, ᱫᱚᱞᱟᱞ᱾ ᱚᱱᱟ ᱢᱚᱱᱫᱤᱨ ᱤᱫᱤ ᱠᱟᱛᱮᱱ ᱜᱮ ᱪᱷᱩᱣᱟ ᱚᱪᱷᱩᱣᱟ ᱵᱷᱮᱫᱽᱵᱷᱟᱵᱽ ᱢᱮᱱᱟᱜᱼᱟ, ᱟᱱᱴᱚᱪᱟᱵᱤᱞᱤᱴᱤ ᱡᱟᱦᱟᱸ ᱠᱚ ᱢᱮᱛᱟᱜ ᱠᱟᱱᱟ᱾ ᱵᱟᱲᱟᱭ ᱪᱚ ᱢᱟ, ᱟᱱᱴᱚᱪᱟᱵᱤᱞᱤᱴᱤ? ᱵᱟᱹᱧ ᱵᱟᱲᱟᱭᱟ᱾ ᱵᱟᱢ ᱵᱟᱲᱟᱭᱟ? ᱚᱱᱟ ᱢᱮᱱᱟᱜᱼᱟ, ᱟᱯᱮ ᱯᱮ ᱯᱟᱲᱦᱟᱣ ᱟᱠᱟᱫ ᱪᱮ ᱵᱟᱝᱟ ᱤᱭᱟᱹ ᱨᱮ? ᱤᱛᱤᱦᱟᱥ ᱨᱮ ᱫᱚ ᱢᱮᱱᱟᱜᱼᱟ ᱪᱮ ᱵᱟᱝᱟ ᱵᱟᱹᱧ ᱵᱟᱲᱟᱭᱟ, ᱤᱧ ᱢᱟ ᱥᱟᱭᱮᱱᱥ ᱵᱟᱞᱟ ᱠᱟᱹᱱᱟᱹᱧ᱾ ᱯᱚᱞᱤᱴᱤᱠᱟᱞ ᱥᱟᱭᱮᱱᱥ ᱨᱮᱦᱚᱸ ᱵᱟᱹᱱᱩᱜᱼᱟ, ᱚᱱᱟ ᱫᱚ ᱥᱳᱥᱤᱭᱳᱞᱚᱡᱤ ᱨᱮ ᱵᱟᱝ ᱫᱚ ᱢᱮᱱᱟᱜᱼᱟ, ᱟᱱᱴᱚᱪᱟᱵᱤᱞᱤᱴᱤ, ᱥᱚᱢᱟᱡᱽ ᱥᱟᱥᱛᱨᱚ᱾ ᱡᱟᱦᱟᱸᱭ ᱠᱚ ᱛᱟᱵᱚᱱ ᱯᱮ ᱚᱞᱚᱜ ᱠᱟᱱᱟ ᱥᱳᱥᱤᱭᱳᱞᱚᱡᱤ ᱟᱨᱴᱥ ᱨᱮ, ᱩᱱᱠᱩ ᱠᱚᱫᱚ ᱱᱟᱜ ᱯᱮ ᱵᱟᱲᱟᱭ ᱟᱠᱟᱫᱼᱟ᱾ ᱛᱚ ᱚᱱᱮ ᱚᱱᱟ ᱠᱟᱛᱷᱟ, ᱚᱱᱟ ᱪᱮᱠᱟ ᱚᱱᱟ ᱫᱚ ᱵᱤᱨᱳᱫᱷ ᱦᱩᱭᱩᱜ ᱠᱟᱱᱟ ᱡᱮ ᱢᱚᱱᱫᱤᱨ ᱫᱚ ᱵᱟᱵᱚ ᱪᱟᱞᱟᱜᱼᱟ᱾ ᱵᱟᱝᱠᱷᱟᱱ ᱟᱵᱚ ᱟᱹᱫᱤᱵᱟᱹᱥᱤ ᱠᱟᱛᱮᱫ ᱡᱩᱫᱤ ᱢᱚᱱᱫᱤᱨ ᱵᱚ ᱪᱟᱞᱟᱜᱼᱟ, ᱮᱱᱠᱷᱟᱱ ᱢᱟ ᱟᱵᱚᱣᱟᱜ ᱚᱥᱛᱤᱛᱛᱚ ᱜᱮ ᱠᱷᱚᱛᱚᱢᱚᱜ ᱠᱟᱱᱟ᱾ ᱚᱱᱟ ᱦᱤᱥᱟᱹᱵ ᱛᱮ ᱱᱟᱜ ᱵᱚ ᱵᱟᱝ ᱠᱟᱣᱫᱟ ᱢᱚᱱᱫᱤᱨ ᱫᱚ᱾ ᱟᱵᱚᱣᱟᱜ ᱢᱟ ᱪᱟᱹᱭᱜᱟᱲ, ᱪᱟᱢᱯᱟᱜᱟᱲ, ᱜᱚᱸᱰᱟᱜᱟᱲ, ᱱᱚᱣᱟ ᱠᱚ ᱢᱮᱱᱟᱜᱼᱟ᱾ ᱟᱨ ᱡᱟᱦᱮᱨ ᱵᱚᱸᱜᱟᱜ ᱦᱚᱲ ᱠᱟᱱᱟ ᱵᱚᱱ, ᱚᱱᱟ ᱦᱤᱥᱟᱹᱵ ᱛᱮ ᱤᱱᱟᱹ ᱦᱤᱞᱳᱜ ᱫᱚ ᱢᱚᱱᱫᱤᱨ ᱫᱚ ᱠᱷᱟᱹᱞᱤ ᱡᱚᱢ ᱧᱟᱢᱚᱜ ᱠᱟᱱᱟ ᱢᱮᱱᱛᱮ ᱪᱟᱞᱟᱣ ᱦᱩᱭ ᱞᱮᱱ ᱛᱟᱦᱮᱸᱫ᱾ ᱡᱚᱢ ᱫᱚ ᱵᱟᱵᱚ ᱵᱟᱪᱷᱟᱣᱟ, ᱡᱚᱢ ᱫᱚ ᱚᱠᱚᱭ ᱦᱚᱸ 1 ᱴᱟᱠᱟ ᱵᱟᱭ ᱮᱢᱟᱢᱟ ᱡᱚᱢ ᱢᱮᱱᱮ, ᱚᱱᱟ ᱦᱤᱥᱟᱹᱵ ᱛᱮ ᱪᱟᱞᱟᱣ ᱦᱩᱭ ᱞᱮᱱᱟ᱾ ᱡᱟᱦᱟᱸᱭ ᱜᱮ ᱮᱢᱚᱜ ᱠᱟᱱᱟ, ᱦᱤᱱᱫᱩ ᱦᱩᱭᱮᱱ, ᱠᱷᱨᱤᱥᱴᱟᱱ ᱦᱩᱭᱮᱱ, ᱢᱩᱥᱞᱤᱢ ᱦᱩᱭᱮᱱ, ᱟᱨ ᱡᱟᱦᱟᱸᱭ ᱜᱮ, ᱡᱚᱢ ᱡᱩᱫᱤ ᱮᱢᱚᱜ ᱠᱟᱱᱟ ᱠᱩᱥᱤ ᱢᱚᱱᱮᱛᱮ, ᱠᱩᱥᱤ ᱢᱚᱱᱮᱛᱮ ᱡᱚᱢ ᱠᱟᱜ ᱢᱮ᱾ ᱟᱨ ᱡᱩᱫᱤ ᱟᱹᱲᱤᱥ ᱛᱮ ᱮᱢᱚᱜ ᱠᱟᱱᱟ, ᱮᱱᱠᱷᱟᱱ ᱫᱚ ᱟᱞᱚ ᱢᱮ᱾ ᱡᱟᱦᱟᱸ ᱨᱮ ᱥᱣᱟᱨᱛᱷᱚ ᱵᱟᱹᱱᱩᱜᱼᱟ, ᱵᱤᱱᱟᱹ ᱢᱟᱱᱮ ᱱᱤᱨᱥᱣᱟᱨᱛᱷᱚ ᱡᱚᱢ ᱧᱟᱢᱚᱜ ᱠᱟᱱᱟ, ᱚᱸᱰᱮ ᱫᱚ ᱡᱚᱢ ᱠᱟᱜ ᱢᱮᱜᱮ᱾ ᱠᱤᱪᱷᱩ ᱨᱮᱦᱚᱸ ᱡᱚᱢ ᱛᱟᱢ ᱥᱟᱧᱪᱟᱣ ᱧᱚᱜᱚᱜᱼᱟ᱾ ᱟᱨ ᱢᱤᱢᱤᱫᱴᱮᱱ ᱱᱟᱦᱟᱜ ᱱᱚᱝᱠᱟ ᱦᱚᱸᱠᱚ ᱠᱚᱢᱮᱱᱴᱟ, "ᱟᱢ ᱫᱚ ᱮᱱᱠᱷᱟᱱ ᱟᱞᱠᱟᱛᱨᱟ ᱠᱚ ᱮᱢᱟᱢᱟ, ᱚᱱᱟ ᱦᱚᱸᱢ ᱡᱚᱢ ᱠᱟᱜᱼᱟ?" ᱭᱟ ᱵᱟᱹᱵᱩ, ᱚᱱᱟ ᱫᱚ ᱟᱞᱠᱟᱛᱨᱟ ᱫᱚ ᱵᱟᱠᱚ ᱡᱚᱢ ᱫᱚ, ᱚᱠᱟ ᱞᱮᱠᱟᱭ ᱮᱢᱟᱢᱟ? ᱡᱚᱢ ᱡᱤᱱᱤᱥ ᱠᱟᱛᱷᱟ ᱢᱮᱱᱚᱜᱚᱜ ᱠᱟᱱᱟ᱾ ᱢᱤᱫ ᱫᱷᱟᱣ ᱠᱚᱢᱮᱱᱴ ᱞᱮᱫ ᱛᱟᱦᱮᱱ ᱠᱚ ᱪᱮ, ᱚᱱᱟ ᱡᱟᱦᱟᱸ ᱢᱚᱱᱫᱤᱨ ᱨᱮᱱᱟᱝ ᱵᱞᱚᱜ ᱤᱧ ᱵᱮᱱᱟᱣ ᱞᱮᱫ ᱛᱟᱦᱮᱱᱚᱜ ᱢᱤᱫ ᱫᱷᱟᱣ᱾ ᱦᱳᱭ᱾ ᱢᱤᱫ ᱫᱷᱟᱣ ᱢᱚᱱᱫᱤᱨ ᱨᱮᱱᱟᱝ ᱵᱞᱚᱜ ᱮ ᱛᱮᱭᱟᱨ ᱞᱮᱫᱼᱟ, ᱟᱫᱚ ᱡᱚᱢ ᱠᱚ ᱮᱢᱟᱜ ᱠᱟᱱ ᱠᱷᱟᱱ ᱚᱸᱰᱮᱱᱟᱜ ᱠᱤᱪᱷᱤ ᱮᱠᱥᱯᱞᱳᱨ ᱧᱚᱜ ᱞᱮᱫᱼᱟᱭ᱾ ᱟᱫᱚ ᱚᱱᱟᱨᱮ ᱢᱤᱫᱴᱤᱡ ᱵᱟᱹᱵᱩ ᱠᱚᱲᱟᱭ ᱠᱚᱢᱮᱱᱴ ᱟᱠᱟᱫᱼᱟ, "ᱮᱱᱠᱷᱟᱱ ᱟᱢ ᱫᱚ ᱟᱞᱠᱟᱛᱨᱟ ᱠᱚ ᱮᱢᱟᱢᱟ, ᱚᱱᱟ ᱦᱚᱸᱢ ᱡᱚᱢ ᱠᱟᱜᱼᱟ?" ᱛᱟ ᱢᱟᱱᱮ ᱟᱢ ᱫᱚ ᱟᱞᱠᱟᱛᱨᱟᱢ ᱡᱚᱢᱮᱜᱼᱟ, ᱚᱱᱟ ᱦᱤᱥᱟᱹᱵ ᱛᱮ ᱟᱞᱠᱟᱛᱨᱟᱢ ᱠᱚᱢᱮᱱᱴ ᱟᱠᱟᱫᱼᱟ᱾ ᱠᱟᱛᱷᱟ ᱦᱩᱭᱩᱜ ᱠᱟᱱᱟ ᱚᱱᱮ ᱚᱱᱟ᱾ ᱟᱨ ᱪᱮᱫ ᱵᱚ ᱢᱮᱱᱟ, ᱱᱚᱜᱼᱚ ᱱᱚᱝᱠᱟ ᱪᱟᱹᱞᱩ ᱟᱠᱟᱱ ᱛᱟᱵᱚᱱᱟ᱾ ᱟᱨ ᱢᱤᱫ ᱦᱚᱲ ᱱᱟᱦᱟᱜ ᱮ ᱠᱚᱢᱮᱱᱴ ᱟᱠᱟᱫᱼᱟ, ᱫᱩᱞᱟᱹᱨᱤ ᱥᱚᱨᱮᱱ, ᱩᱱᱤ ᱠᱚᱢᱮᱱᱴ ᱟᱠᱟᱫᱼᱟ, IOCL ᱨᱮ ᱡᱚᱵ ᱧᱟᱢ ᱞᱟᱹᱜᱤᱫ ᱛᱮ ᱚᱠᱟ ᱞᱮᱵᱮᱞ ᱯᱨᱤᱯᱟᱨᱮᱥᱚᱱ ᱦᱩᱭᱩᱜᱼᱟ, ᱚᱱᱟ ᱵᱟᱠᱷᱨᱟ ᱱᱟᱦᱟᱜ ᱵᱷᱤᱰᱤᱭᱳ ᱦᱤᱡᱩᱜᱼᱟ᱾ ᱱᱟᱥᱮ ᱴᱟᱭᱤᱢ ᱵᱟᱝ ᱧᱟᱢ ᱟᱠᱟᱱᱟ, ᱟᱨ ᱴᱟᱭᱤᱢ ᱧᱟᱢ ᱞᱮᱠᱷᱟᱱ ᱱᱟᱦᱟᱜ ᱚᱱᱟ ᱦᱚᱸ ᱵᱷᱤᱰᱤᱭᱳ ᱵᱮᱱᱟᱜᱼᱟ᱾ ᱟᱨ ᱱᱚᱜᱼᱚᱭ ᱱᱚᱝᱠᱟ ᱠᱟᱛᱷᱟ ᱛᱟᱵᱚᱱ᱾ ᱰᱟᱴᱟ ᱛᱤᱧ ᱧᱮᱞ ᱧᱟᱢᱚᱜ ᱠᱟᱱᱟ, ᱪᱤᱠᱟᱹᱭᱟᱢ, ᱰᱟᱴᱟᱧ ᱮᱥᱮᱫᱮᱫ ᱠᱷᱟᱱ ᱵᱟᱹᱧ ᱨᱚᱲ ᱫᱟᱲᱮᱭᱟᱜ ᱠᱟᱱᱟ᱾ ᱟᱨ ᱜᱤᱫᱽᱨᱟᱹ ᱠᱷᱚᱱ ᱜᱮ ᱚᱱᱠᱟᱧ ᱯᱟᱹᱨᱠᱟᱹᱣ ᱮᱱᱟ, ᱜᱤᱫᱽᱨᱟᱹ ᱠᱷᱚᱱ ᱡᱩᱫᱤ ᱟᱢ ᱢᱚᱪᱟ ᱵᱟᱢ ᱵᱷᱤᱲᱟᱹᱣ ᱠᱟᱜᱼᱟ, ᱮᱱᱠᱷᱟᱱ ᱰᱟᱴᱟ ᱚᱴᱳᱢᱮᱴᱤᱠ ᱚᱰᱚᱠᱚᱜᱼᱟ᱾ ᱚᱱᱮ ᱚᱱᱠᱟ ᱠᱟᱛᱷᱟ ᱠᱟᱱᱟ᱾ ᱟᱨ ᱥᱮᱫᱟᱭ ᱟᱞᱮ ᱠᱚᱞᱮᱡᱽ ᱚᱞᱚᱜ ᱡᱚᱦᱚᱜ ᱤᱭᱟᱹ ᱨᱤᱱᱤᱡ ᱠᱚᱲᱟ, ᱢᱟᱹᱴᱭᱟᱹᱲ ᱨᱤᱱᱤᱡ ᱠᱚᱲᱟ, ᱩᱱᱤ ᱞᱟᱸᱫᱟᱭᱤᱧᱟ, "ᱜᱚᱢᱠᱮ", ᱵᱟᱝ, ᱢᱤᱛᱟᱹᱧᱟ, "ᱵᱚᱭᱦᱟ, ᱟᱹᱵᱤᱱ ᱵᱤᱱ ᱞᱟᱸᱫᱟᱭᱮᱫ ᱠᱷᱟᱱ ᱟᱹᱰᱤ ᱪᱮᱦᱨᱟ ᱵᱤᱱ ᱧᱮᱞᱚᱜ ᱠᱟᱱᱟ᱾" ᱰᱚᱢᱟᱱ ᱴᱩᱰᱩ ᱧᱩᱛᱩᱢᱟᱭᱟ ᱩᱱᱤ ᱠᱚᱲᱟ᱾ ᱟᱞᱮ ᱱᱚᱰᱮ ᱠᱤᱱ ᱠᱚᱢᱮᱱᱴᱮᱜᱼᱟ ᱱᱩᱠᱤᱱ ᱥᱟᱹᱞᱩ ᱨᱟᱢ ᱴᱩᱰᱩ ᱜᱚᱢᱠᱮ ᱛᱟᱹᱠᱤᱱ᱾ ᱱᱩᱠᱩ ᱟᱠᱚ ᱫᱚ ᱱᱟᱦᱟᱜ ᱟᱨᱴᱥ ᱠᱟᱱᱟ ᱠᱚ, ᱟᱞᱮ ᱫᱚ ᱥᱟᱭᱮᱱᱥ᱾ ᱛᱚ ᱟᱠᱚ ᱜᱨᱩᱯ ᱜᱮ ᱱᱟᱦᱟᱜ, ᱩᱱᱤ ᱰᱚᱢᱟᱱ ᱴᱩᱰᱩ ᱧᱩᱛᱩᱢ ᱛᱟᱦᱮᱸ ᱠᱟᱱᱟᱭ᱾ ᱩᱱᱤ ᱢᱮᱱᱟᱭ, "ᱵᱚᱭᱦᱟ, ᱟᱹᱵᱤᱱ ᱵᱤᱱ ᱞᱟᱸᱫᱟᱭᱮᱫ ᱠᱷᱟᱱ ᱫᱚ ᱟᱹᱰᱤ ᱪᱮᱦᱨᱟ ᱵᱤᱱ ᱧᱮᱞᱚᱜ ᱠᱟᱱᱟ᱾" ᱩᱱᱤ ᱠᱚᱢᱮᱱᱴᱤᱧᱟᱭ᱾ ᱟᱫᱚ ᱴᱷᱤᱠ ᱜᱮᱭᱟ, ᱚᱱᱠᱟ ᱞᱟᱸᱫᱟ ᱞᱟᱯᱟᱸᱫᱟ ᱦᱩᱭᱩᱜᱼᱟ, ᱪᱮᱫ ᱦᱚᱸ ᱵᱟᱝ ᱠᱟᱱᱟ᱾ ᱫᱩ, ᱟᱫᱚ ᱯᱨᱮᱠᱴᱤᱥ ᱧᱚᱜ ᱢᱮ, ᱩᱴᱷᱟᱹᱜ ᱟᱞᱟᱝ, ᱤᱧᱟᱹᱜ ᱴᱟᱭᱤᱢ ᱵᱟᱹᱱᱩᱜᱼᱟ᱾ ᱞᱟᱸᱜᱟ ᱤᱫᱤᱭᱮᱱᱟᱹᱧ ᱥᱮ, ᱞᱟᱸᱜᱟ ᱞᱟᱸᱜᱟ ᱫᱷᱟᱨᱟ ᱜᱤᱧ ᱵᱩᱡᱷᱟᱹᱣᱮᱫᱼᱟ᱾ ᱢᱤᱫ ᱨᱟᱣᱩᱱᱰ ᱫᱚᱞᱤᱧ ᱮᱱᱮᱡ ᱜᱚᱫ ᱠᱮᱜᱼᱟ, ᱟᱫᱚ ᱵᱟᱹᱞᱤᱧ ᱵᱷᱤᱰᱤᱭᱳ ᱞᱮᱜᱼᱟ ᱚᱱᱟ ᱫᱚ᱾ ᱫᱟᱞ ᱵᱟᱲᱟ ᱧᱚᱜ ᱠᱮᱜᱼᱟ ᱞᱤᱧ, ᱟᱫᱚᱞᱤᱧ ᱡᱤᱨᱟᱹᱣ ᱟᱠᱟᱱ ᱛᱮ᱾ ᱥᱟᱦᱮᱫ ᱧᱚᱜ ᱠᱮᱜᱼᱟ ᱞᱤᱧ᱾ ᱚᱠᱛᱚ ᱠᱚ ᱠᱚᱢ ᱜᱮᱛᱮ ᱟᱫᱚ ᱱᱟᱦᱟᱜ ᱱᱚᱜᱼᱚᱭ ᱞᱤᱧ ᱫᱩᱲᱩᱵ ᱧᱚᱜ ᱟᱠᱟᱱᱟ, ᱟᱫᱚ ᱨᱩᱣᱟᱹᱲ ᱦᱩᱭᱩᱜᱼᱟ᱾ ᱟᱹᱰᱤ ᱡᱳᱨ ᱥᱤᱛᱩᱝ ᱠᱟᱱᱟ, ᱱᱤᱛᱚᱝ ᱠᱷᱚᱱᱟᱜ ᱜᱮ ᱟᱹᱰᱤ ᱥᱤᱛᱩᱝ ᱵᱩᱡᱷᱟᱹᱣ ᱮᱱᱟ᱾ ᱥᱤᱛᱩᱝ ᱵᱩᱡᱷᱟᱹᱣ ᱮᱱᱟ᱾ ᱟᱫᱚ ᱱᱟᱦᱟᱜ ᱱᱩᱠᱩᱣᱟᱜ ᱯᱟᱞᱮᱱᱚᱜ ᱮᱯᱨᱤᱞ 2 ᱛᱟᱹᱨᱤᱠᱷ ᱥᱮᱫ ᱠᱷᱚᱱ ᱴᱩᱨᱱᱟᱢᱮᱱᱴ ᱢᱮᱱᱟᱜᱼᱟ, ᱣᱩᱢᱮᱱᱥ ᱠᱨᱤᱠᱮᱴ ᱴᱩᱨᱱᱟᱢᱮᱱᱴ᱾ ᱱᱚᱰᱮ IOCL company ᱥᱯᱚᱱᱥᱚᱨᱮᱜᱼᱟᱭ᱾ ᱟᱫᱚ ᱚᱱᱟ ᱦᱤᱥᱟᱹᱵ ᱛᱮ ᱱᱩᱭ ᱱᱟᱦᱟᱜ ᱤᱧ ᱪᱚᱠᱷᱚ ᱧᱚᱜᱮ ᱠᱟᱱᱟ᱾ ᱢᱟᱱᱮ ᱥᱤᱢ ᱛᱩᱯᱩᱫ ᱢᱟᱲᱟᱝ ᱨᱮ ᱚᱱᱟ ᱠᱟᱹᱛ ᱵᱟᱢ ᱞᱟᱥᱮᱨ ᱞᱮᱠᱷᱟᱱ ᱫᱚ ᱵᱟᱭ ᱫᱟᱲᱮᱭᱟᱜᱼᱟ᱾ ᱚᱱᱟ ᱦᱤᱥᱟᱹᱵ ᱛᱮ ᱠᱟᱹᱡ ᱱᱟᱦᱟᱜ ᱤᱧ ᱯᱨᱮᱠᱴᱤᱥ ᱧᱚᱜ ᱦᱚᱪᱚᱭᱮ ᱠᱟᱱᱟ, ᱫᱟᱹᱨᱩᱲ ᱠᱚ, ᱫᱟᱞ ᱠᱚ᱾ ᱤᱧᱮᱢ ᱯᱨᱮᱠᱴᱤᱥ ᱦᱚᱪᱚᱧ ᱠᱟᱱᱟ ᱪᱮ ᱟᱢ ᱱᱤᱡᱮᱢ ᱯᱨᱮᱠᱴᱤᱥᱚᱜ ᱠᱟᱱᱟ? ᱤᱧ ᱟᱢᱤᱧ ᱯᱨᱮᱠᱴᱤᱥ ᱦᱚᱪᱚᱭᱮᱫ ᱢᱮᱭᱟ᱾ ᱚᱠᱟᱨᱮᱢ ᱯᱨᱮᱠᱴᱤᱥ ᱦᱚᱪᱚᱧ ᱠᱟᱱᱟ? ᱟᱢ ᱢᱟ ᱛᱮᱦᱮᱧ ᱩᱛᱟᱹᱨᱮᱢ ᱦᱤᱡᱩᱜ ᱠᱟᱱᱟ, ᱟᱨ ᱵᱟᱠᱷᱟᱱ ᱱᱤᱛᱚᱝ ᱢᱟ ᱜᱤᱛᱤᱡ ᱠᱷᱚᱱᱟᱜ ᱜᱮ ᱵᱟᱢ ᱵᱮᱨᱮᱫ ᱠᱚᱜ ᱛᱟᱦᱮᱸᱫ᱾ 10ᱴᱟ᱾ ᱛᱮᱦᱮᱧ ᱩᱛᱟᱹᱨᱤᱧ ᱦᱤᱡᱩᱜ ᱠᱟᱱᱟ ᱢᱮᱱᱛᱮ ᱟᱢᱮᱢ ᱯᱨᱮᱠᱴᱤᱥᱮᱜᱼᱟ᱾ ᱛᱮᱦᱮᱧ ᱛᱤᱱᱟᱹᱜ ᱤᱧ ᱞᱟᱹᱭᱟᱫ ᱢᱮᱭᱟ, ᱦᱮᱸ? ᱚᱠᱟ ᱞᱮᱠᱟᱢ ᱫᱟᱞᱟ, ᱵᱮᱴ ᱚᱠᱟ ᱞᱮᱠᱟᱢ ᱥᱟᱵᱟ? ᱢᱤᱫ ᱨᱟᱦᱟ ᱜᱮ ᱤᱧ ᱫᱚ ᱛᱟᱭᱚᱢ ᱨᱮᱜᱮ ᱱᱟᱦᱟᱜ ᱮ ᱫᱚᱦᱚ ᱠᱟᱹᱧᱟᱭ, ᱱᱟᱥᱮ ᱦᱚᱸ ᱵᱟᱭ ᱢᱟᱲᱟᱝ ᱦᱚᱪᱚᱣᱟᱹᱧᱟᱭ᱾ ᱤᱧ ᱠᱷᱚᱱᱮᱢ ᱢᱟᱲᱟᱝᱚᱜ ᱠᱷᱟᱱ ᱢᱟ ᱤᱧᱟᱹᱜ ᱵᱚᱦᱚᱜ ᱪᱮᱛᱟᱱ ᱨᱮᱢ ᱫᱮᱡᱚᱜᱼᱟ, ᱟᱨ ᱵᱚᱦᱚᱜ ᱪᱮᱛᱟᱱ ᱫᱚ ᱵᱟᱹᱧ ᱫᱮᱡᱚᱜ ᱫᱚ᱾ ᱮᱱ ᱨᱮᱦᱚᱸ ᱛᱚ᱾ ᱯᱩᱨᱟᱹᱢ ᱯᱨᱩᱯᱷ ᱜᱚᱫ ᱠᱟᱹᱧᱟ, ᱢᱟᱱᱮ ᱯᱨᱚᱢᱟᱬ ᱜᱚᱫ ᱠᱟᱹᱧᱟ, ᱩᱱᱤ ᱫᱚ ᱠᱚᱠᱞᱚ ᱜᱮᱭᱟ, ᱥᱟᱥᱚᱱ ᱦᱚᱪᱚ ᱟᱠᱟᱱᱟ ᱩᱱᱤ ᱫᱚ ᱟᱡ ᱵᱟᱹᱦᱩ ᱴᱷᱮᱱ ᱠᱷᱚᱱ᱾ ᱥᱟᱥᱚᱱ ᱠᱟᱛᱷᱟ ᱫᱚ ᱵᱟᱝ᱾ ᱪᱮᱫ ᱞᱟᱝ ᱵᱷᱟᱥᱚᱬᱟ? ᱤᱱᱟᱹᱜ ᱜᱮᱞᱟᱝ ᱵᱷᱟᱥᱚᱬᱟ, ᱧᱮᱞ ᱧᱮᱞ ᱛᱮ, ᱱᱚᱣᱟ ᱵᱷᱤᱰᱤᱭᱳ ᱧᱮᱞ ᱧᱮᱞ ᱛᱮᱠᱚ ᱟᱹᱲᱤᱥ ᱮᱢᱟᱱᱚᱜᱼᱟ, ᱵᱟᱠᱚ ᱧᱮᱧᱮᱞᱟ ᱛᱟᱭᱚᱢ᱾ ᱴᱷᱤᱠ ᱜᱮᱭᱟ, ᱛᱚᱵᱮ ᱱᱚᱜᱼᱚᱭ ᱱᱚᱝᱠᱟ ᱠᱟᱛᱷᱟ, ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱟᱨ ᱱᱚᱝᱠᱟ ᱜᱮ ᱱᱟᱦᱟᱜ ᱟᱨᱦᱚᱸ ᱱᱟᱣᱟ ᱱᱟᱣᱟ ᱴᱚᱯᱤᱠ ᱵᱚᱱ ᱟᱹᱜᱩᱭᱟ᱾ ᱟᱨ ᱱᱚᱣᱟ ᱵᱷᱤᱰᱤᱭᱳ ᱡᱩᱫᱤ ᱱᱟᱦᱟᱜ ᱯᱮ ᱠᱩᱥᱤᱭᱟᱜ ᱠᱟᱱ ᱛᱟᱵᱚᱱᱟ, ᱞᱟᱭᱤᱠ, ᱥᱮᱭᱟᱨ, ᱠᱚᱢᱮᱱᱴ ᱯᱮ᱾ ᱟᱨ ᱡᱩᱫᱤ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱠᱟᱜ ᱯᱮ᱾ ᱟᱨ ᱪᱮᱫ ᱮᱢ ᱞᱟᱹᱭᱟ? ᱛᱚ ᱱᱤᱛᱚᱝ ᱟᱨᱦᱚᱸ ᱯᱨᱮᱠᱴᱤᱥ ᱵᱟᱲᱟ ᱧᱚᱜ ᱠᱟᱛᱮᱱ ᱨᱩᱣᱟᱹᱲᱟᱞᱤᱧ ᱟᱨᱦᱚᱸ ᱥᱮᱱ ᱠᱟᱛᱮᱱ ᱦᱟᱸᱜ᱾ ᱟᱢ ᱫᱚ ᱱᱟᱦᱟᱜ ᱪᱮᱫ ᱦᱚᱸ ᱵᱟᱢ ᱪᱮᱠᱟ ᱫᱚ, ᱤᱧ ᱜᱮ ᱱᱟᱦᱟᱜ ᱤᱥᱤᱱ ᱵᱟᱲᱟᱭᱟᱹᱧ᱾ ᱛᱚ ᱟᱨ ᱚᱱᱛᱮ ᱴᱟᱭᱤᱢ ᱛᱤᱧ ᱵᱟᱭ ᱦᱩᱭᱩᱜᱼᱟ ᱱᱟᱦᱟᱜ, ᱵᱟᱠᱷᱟᱱ ᱟᱹᱣᱨᱤ ᱠᱷᱚᱱᱟᱜ ᱜᱮ ᱱᱟᱦᱟᱜ ᱢᱤᱛᱟᱹᱧᱟᱢ ᱤᱱᱟᱹ 12ᱴᱟ ᱦᱩᱭᱱᱟ ᱪᱮ ᱱᱟᱦᱟᱜ ᱵᱟᱝᱟ ᱫᱟᱠᱟ ᱡᱚᱢ ᱞᱮᱜᱮ᱾ ᱟᱨ ᱵᱟᱹᱧ ᱤᱥᱤᱱ ᱠᱟᱜ ᱠᱷᱟᱱ ᱟᱨ ᱚᱠᱟᱨᱮ ᱪᱮᱫ ᱤᱧ ᱮᱢᱟᱢᱟ? ᱛᱚ ᱱᱤᱛᱚᱝ ᱫᱚ ᱥᱮᱱᱚᱜ ᱟᱞᱟᱝ᱾ ᱟᱨ ᱱᱤᱛᱚᱝ ᱟᱨ ᱤᱧ ᱪᱮᱫ ᱤᱧ ᱞᱟᱹᱭᱟ? ᱛᱚ ᱱᱤᱛᱚᱝ ᱥᱮᱱᱚᱜ ᱟᱹᱞᱤᱧ ᱱᱟᱦᱟᱜ᱾ ᱟᱨ ᱛᱚ ᱱᱚᱰᱮ ᱜᱮ ᱢᱩᱪᱟᱹᱫ ᱠᱟᱜ ᱞᱟᱝ᱾ ᱦᱚᱸ, ᱱᱚᱰᱮ ᱜᱮ ᱢᱩᱪᱟᱹᱫ ᱦᱩᱭᱩᱜᱼᱟ᱾ ᱩᱱᱤ 8 ᱢᱤᱱᱤᱴ ᱦᱩᱭᱩᱜ ᱠᱟᱱᱟ ᱵᱷᱤᱰᱤᱭᱳ᱾ ᱛᱮᱦᱮᱧᱟᱜ ᱫᱚ ᱱᱟᱦᱟᱜ ᱱᱤᱠᱟᱹ ᱫᱷᱟᱨᱟ ᱜᱮ ᱛᱟᱦᱮᱸ ᱠᱟᱱᱟ᱾ ᱛᱚ ᱛᱮᱦᱮᱧ ᱫᱚ ᱚᱱᱠᱟ ᱪᱮᱫ ᱵᱞᱚᱜ ᱠᱟᱱᱟ, ᱛᱚ ᱵᱟᱠᱷᱟᱱ ᱦᱟᱸᱜ ᱯᱮ ᱢᱮᱱᱟ ᱫᱩᱲᱩᱵ ᱴᱷᱤᱠ ᱠᱟᱛᱮᱱ ᱜᱮ ᱵᱷᱤᱰᱤᱭᱳ ᱠᱤᱱ ᱵᱮᱱᱟᱣ ᱠᱤᱱ ᱵᱮᱱᱟᱣ ᱠᱮᱜᱼᱟ, ᱵᱮᱱᱟᱣ ᱠᱤᱱ ᱵᱮᱱᱟᱣ ᱠᱮᱜᱼᱟ, ᱟᱹᱲᱤᱥᱚᱜᱼᱟ ᱱᱟᱦᱟᱜ ᱯᱮ᱾ ᱛᱚ ᱚᱱᱠᱟ ᱫᱚ ᱱᱟᱦᱟᱜ ᱟᱨ ᱵᱟᱹᱞᱤᱧ ᱵᱮᱱᱟᱣᱟ ᱱᱟᱦᱟᱜ᱾ ᱛᱚ ᱚᱱᱠᱟ ᱜᱮ ᱱᱟᱦᱟᱜ ᱦᱟᱱᱟ ᱱᱟᱣᱟ ᱴᱚᱯᱤᱠ ᱤᱫᱤ ᱠᱟᱛᱮ ᱱᱟᱦᱟᱜ ᱵᱮᱱᱟᱣ ᱟᱹᱞᱤᱧ᱾ ᱛᱚ ᱛᱮᱦᱮᱧ ᱫᱚ ᱠᱷᱟᱴᱚ ᱫᱷᱟᱨᱟ ᱜᱮᱞᱤᱧ ᱵᱮᱱᱟᱣᱮᱜᱼᱟ ᱟᱨ ᱱᱚᱰᱮ ᱜᱮ ᱱᱟᱦᱟᱜ ᱞᱤᱧ ᱢᱩᱪᱟᱹᱫ ᱠᱟᱜ ᱠᱟᱱᱟ᱾ ᱛᱤᱸᱜᱩᱱ ᱢᱮ, ᱡᱚᱦᱟᱨ ᱢᱟᱲᱟᱝ ᱨᱮᱫᱚ ᱛᱤᱸᱜᱩ ᱧᱚᱜᱚᱜᱼᱟ᱾ ᱚ, ᱛᱤᱸᱜᱩ᱾ ᱤᱧ ᱫᱚᱧ ᱡᱚᱦᱟᱨ ᱢᱟᱲᱟᱝ ᱠᱟᱫᱟ ᱠᱟᱛᱷᱟ᱾ ᱟᱨ ᱱᱚᱰᱮ ᱜᱮ ᱢᱩᱪᱟᱹᱫ ᱠᱟᱜ ᱠᱟᱱᱟ᱾ ᱢᱩᱪᱟᱹᱫ ᱨᱮ ᱟᱹᱞᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾ ᱡᱚᱦᱟᱨ ᱜᱮ᱾